ᱡᱚᱦᱟᱨ ᱥᱟᱱᱟᱢ ᱠᱚ᱾ ᱟᱹᱞᱤᱧᱟᱜ ᱱᱚᱣᱟ ᱛᱟᱠᱨᱟ ᱟᱲᱟᱝ ᱪᱮᱱᱮᱞ ᱨᱮ ᱱᱟᱦᱟᱜ ᱪᱟᱹᱞᱩ ᱛᱟᱦᱮᱸ ᱞᱮᱱ ᱪᱤᱠᱤ ᱵᱤᱨ ᱦᱮᱯᱨᱟᱣ᱾ ᱚᱱᱟ ᱪᱤᱠᱤ ᱵᱤᱨ ᱦᱮᱯᱨᱟᱣ ᱨᱮᱱᱟᱜ ᱮᱯᱤᱥᱳᱰ ᱱᱟᱦᱟᱜ ᱛᱟᱞᱟᱨᱮ ᱵᱟᱹᱞᱤᱧ ᱧᱮᱞ ᱦᱚᱪᱚ ᱫᱟᱲᱮ ᱟᱠᱟᱫ ᱵᱚᱱᱟ᱾ ᱪᱮᱫᱟᱜ ᱵᱟᱝᱢᱟ ᱱᱤᱛᱚᱜ ᱥᱟᱱᱛᱟᱲᱤ ᱵᱤᱱᱤᱰ ᱪᱟᱹᱞᱩ ᱟᱠᱟᱱ, ᱚᱱᱟ ᱦᱚᱛᱮᱛᱮ ᱥᱟᱱᱛᱟᱲᱤ ᱯᱟᱹᱨᱥᱤ ᱛᱮ ᱡᱟᱦᱟᱸ ᱛᱤᱱᱟᱹᱝ ᱠᱚ ᱯᱟᱲᱦᱟᱜ ᱠᱟᱱᱟ, ᱩᱱᱠᱩ ᱠᱚ ᱥᱟᱝ ᱚᱱᱠᱟ ᱵᱷᱟᱹᱜᱤ ᱧᱟᱯᱟᱢ ᱵᱟᱝ ᱦᱩᱭ ᱫᱟᱲᱮ ᱟᱠᱟᱫᱼᱟ ᱟᱨ ᱵᱟᱝ ᱥᱚᱢᱚᱭ ᱵᱟᱝ ᱠᱚ ᱮᱢ ᱫᱟᱲᱮ ᱟᱠᱟᱫᱼᱟ᱾ ᱡᱟᱦᱳ, ᱛᱮᱦᱮᱧ ᱢᱤᱫᱴᱟᱝ ᱮᱠᱡᱟᱢ ᱥᱮᱱᱴᱟᱨ, ᱢᱮᱱᱫᱚ ᱵᱤᱱᱤᱰ ᱛᱟᱞᱢᱟ ᱛᱮᱞᱤᱧ ᱥᱮᱴᱮᱨ ᱟᱠᱟᱱᱟ᱾ ᱡᱟᱦᱟᱸ ᱛᱤᱱᱟᱹᱝ ᱱᱟᱦᱟᱜ ᱠᱚ ᱥᱮᱴᱮᱨ ᱟᱠᱟᱱᱟ ᱵᱤᱱᱤᱰᱤᱭᱟᱹ ᱠᱚ, ᱩᱱᱠᱩ ᱠᱚ ᱴᱤᱢ ᱵᱮᱱᱟᱣ ᱠᱟᱛᱮ, ᱩᱱᱠᱩ ᱠᱚ ᱴᱷᱮᱱ ᱠᱷᱚᱱ ᱪᱤᱠᱤ ᱵᱤᱨ ᱦᱮᱯᱨᱟᱣ ᱠᱟᱹᱢᱤ ᱦᱚᱨᱟ ᱵᱚᱱ ᱥᱟᱵ ᱨᱟᱠᱟᱵᱟ ᱱᱟᱦᱟᱜ ᱛᱮᱦᱮᱧ᱾ ᱥᱟᱱᱟᱢ ᱦᱚᱲ ᱛᱟᱺᱜᱤ ᱨᱮ ᱛᱟᱦᱮᱱ ᱛᱟᱵᱚᱱ ᱯᱮ᱾ ᱢᱟᱲᱟᱝ ᱥᱮᱱ ᱵᱚᱱ ᱧᱮᱞᱟ ᱚᱠᱟ ᱞᱮᱠᱟᱱ ᱪᱤᱠᱤ ᱵᱤᱨ ᱠᱚ ᱥᱮᱴᱮᱨᱚᱜ ᱠᱟᱱᱟ ᱟᱵᱚ ᱠᱚ ᱥᱟᱢᱟᱝ ᱛᱮ, ᱟᱨ ᱩᱱᱠᱩᱣᱟᱜ ᱵᱚᱦᱚᱜ ᱨᱮ ᱟᱵᱚ ᱠᱷᱮᱨᱣᱟᱲ ᱥᱟᱶᱛᱟ ᱨᱮᱱᱟᱜ ᱪᱮᱫ ᱠᱚ ᱚᱱᱠᱟ ᱱᱚᱞᱮᱡᱽ ᱢᱮᱱᱟᱜᱼᱟ, ᱟᱨ ᱠᱩᱠᱞᱤ ᱡᱟᱦᱟᱸ ᱛᱟᱦᱮᱱ ᱠᱟᱱᱟ, ᱪᱮᱫ ᱠᱩᱠᱞᱤ ᱠᱚ ᱛᱟᱦᱮᱱ ᱠᱟᱱᱟ, ᱱᱚᱣᱟ ᱥᱟᱱᱟᱢᱟᱜ ᱵᱚᱱ ᱧᱮᱞ ᱫᱟᱲᱮᱭᱟᱜᱼᱟ᱾ ᱫᱮᱞᱟ ᱵᱚᱱ ᱛᱚᱵᱮ ᱚᱱᱟ ᱮᱯᱤᱥᱳᱰ ᱛᱟᱞᱟ ᱛᱮᱜᱮ᱾ ᱱᱮᱥᱚᱜᱟᱜ ᱵᱤᱱᱤᱰ ᱪᱟᱹᱞᱩ ᱞᱮᱱ ᱛᱟᱦᱮᱸᱫ, ᱚᱸᱰᱮ ᱥᱮᱴᱮᱨ ᱦᱩᱭ ᱠᱟᱱᱟ᱾ ᱱᱤᱛᱚᱜ ᱱᱩᱠᱩ ᱵᱤᱱᱤᱰᱤᱭᱟᱹ ᱠᱚ ᱛᱟᱞᱟ ᱨᱮᱜᱮ ᱱᱟᱦᱟᱜ ᱱᱤᱛᱚᱜ ᱪᱤᱠᱤ ᱵᱤᱨ ᱦᱮᱯᱨᱟᱣ ᱨᱮ, ᱪᱤᱠᱤ ᱵᱤᱨ ᱦᱮᱯᱨᱟᱣ ᱠᱟᱹᱢᱤ ᱦᱚᱨᱟ ᱢᱟᱲᱟᱝ ᱥᱮᱱ ᱪᱟᱞᱟᱜᱼᱟ᱾ ᱟᱨ ᱱᱚᱣᱟ ᱪᱤᱠᱤ ᱵᱤᱨ ᱫᱚ ᱚᱞ ᱪᱤᱠᱤ ᱨᱮ ᱵᱟᱝ ᱟᱵᱚ ᱠᱷᱮᱨᱣᱟᱲ ᱠᱚᱣᱟᱜ ᱞᱟᱹᱭ ᱞᱟᱠᱪᱟᱨ, ᱫᱷᱚᱨᱚᱢ ᱠᱚᱨᱚᱢ ᱪᱮᱛᱟᱱ ᱨᱮ ᱚᱠᱚᱭ ᱡᱟᱹᱥᱛᱤ ᱱᱚᱞᱮᱡᱽ ᱢᱮᱱᱟᱜ ᱛᱟᱭᱟ, ᱜᱮᱭᱟᱱ ᱢᱮᱱᱟᱜ ᱛᱟᱭᱟ, ᱩᱱᱤ ᱜᱮ ᱱᱟᱦᱟᱜ ᱱᱮᱥᱚᱜᱟᱜ ᱱᱚᱣᱟ 2023 ᱨᱮᱱᱟᱜ ᱪᱤᱠᱤ ᱵᱤᱨ ᱟᱣᱟᱨᱰ ᱮ ᱧᱟᱢᱟ᱾ ᱚᱱᱟ ᱞᱟᱹᱜᱤᱫ ᱛᱮ ᱱᱚᱣᱟ ᱠᱟᱹᱢᱤ ᱥᱟᱵ ᱨᱟᱠᱟᱵ ᱟᱠᱟᱱᱟ ᱛᱟᱠᱮᱨ ᱟᱲᱟᱝ ᱤᱭᱩᱴᱩᱵᱽ ᱪᱮᱱᱮᱞ ᱠᱷᱚᱱ᱾ ᱡᱟᱣ ᱛᱮᱦᱮᱧ ᱛᱤᱱᱟᱹᱝ ᱜᱟᱱ ᱤᱛᱩᱱ ᱟᱥᱲᱟ ᱛᱟᱭᱚᱢ ᱱᱟᱦᱟᱜ ᱛᱮᱦᱮᱧ ᱱᱚᱰᱮ ᱥᱮᱴᱮᱨ ᱦᱩᱭ ᱟᱠᱟᱱᱟ ᱵᱤᱱᱤᱰ ᱴᱷᱟᱶᱛᱮ᱾ ᱟᱫᱚ ᱱᱤᱛᱚᱜ ᱯᱩᱭᱞᱩ ᱩᱯᱨᱩᱢ ᱵᱚᱱ ᱦᱟᱛᱟᱣᱟ, ᱤᱱᱟᱹ ᱛᱟᱭᱚᱢ ᱱᱟᱦᱟᱜ ᱠᱩᱠᱞᱤ ᱥᱮᱱ ᱵᱚᱱ ᱪᱟᱞᱟᱜᱼᱟ᱾ ᱱᱤᱛᱚᱜ ᱯᱩᱭᱞᱩ ᱩᱯᱨᱩᱢ ᱵᱚᱱ ᱦᱟᱛᱟᱣᱟ᱾ ᱟᱹᱵᱤᱱ ᱜᱨᱩᱯ ᱨᱮᱱᱟᱜ ᱧᱩᱛᱩᱢ ᱥᱟᱶᱛᱮ ᱱᱤᱡᱮᱨᱟᱜ ᱩᱯᱨᱩᱢ, ᱢᱟᱱᱮ ᱧᱩᱛᱩᱢ ᱵᱤᱱ ᱞᱟᱹᱭᱟ᱾ ᱟᱹᱞᱤᱧᱟᱜ ᱜᱨᱩᱯ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱹᱨᱤ ᱥᱟᱨᱡᱚᱢ, ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱ ᱛᱟᱹᱞᱤᱧᱟ ᱥᱩᱠᱟᱱᱛᱤ ᱢᱟᱹᱡᱷᱤ᱾ ᱟᱢᱟᱜ ᱧᱩᱛᱩᱢ? ᱤᱧᱟᱹᱜ ᱧᱩᱛᱩᱢ ᱥᱮ ᱜᱨᱩᱯ ᱨᱮᱱᱟᱜ? ᱦᱚᱸ, ᱞᱟᱹᱭ ᱢᱮ᱾ ᱜᱨᱩᱯ ᱨᱮᱱᱟᱜ ᱧᱩᱛᱩᱢ ᱫᱚ ᱥᱟᱹᱨᱤ ᱥᱟᱨᱡᱚᱢ, ᱟᱨ ᱤᱧᱟᱹᱜ ᱩᱯᱨᱩᱢ ᱫᱚ ᱥᱩᱢᱤ ᱢᱟᱹᱡᱷᱤ᱾ ᱟᱹᱵᱤᱱᱟᱜ ᱜᱨᱩᱯ ᱧᱩᱛᱩᱢ ᱟᱨ ᱱᱤᱡᱮᱨᱟᱜ ᱧᱩᱛᱩᱢ? ᱫᱷᱩᱥᱟᱹᱲ ᱵᱟᱦᱟ ᱜᱨᱩᱯ, ᱥᱚᱨᱚᱥᱚᱛᱤ ᱥᱚᱨᱮᱱ᱾ ᱟᱹᱞᱤᱧᱟᱜ ᱜᱨᱩᱯ ᱫᱚ ᱦᱩᱭᱩᱜ ᱠᱟᱱᱟ ᱵᱩᱥᱟᱹᱲ ᱵᱟᱦᱟ, ᱧᱩᱛᱩᱢ ᱫᱚ ᱢᱟᱞᱚᱛᱤ ᱦᱮᱢᱵᱨᱚᱢ᱾ ᱟᱹᱞᱤᱧᱟᱜ ᱜᱨᱩᱯ ᱨᱮᱱᱟᱜ ᱧᱩᱛᱩᱢ ᱫᱚ ᱦᱩᱭᱩᱜ ᱠᱟᱱᱟ ᱡᱩᱢᱤᱫ ᱡᱤᱭᱟᱹᱲ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱵᱚᱞᱚᱠᱷᱤ ᱢᱟᱹᱡᱷᱤ᱾ ᱜᱨᱩᱯ ᱧᱩᱛᱩᱢ ᱫᱚ ᱡᱩᱢᱤᱫ ᱡᱤᱭᱟᱹᱲ ᱟᱨ ᱧᱩᱛᱩᱢ ᱫᱚ ᱥᱤᱛᱟᱢᱚᱬᱤ ᱢᱟᱹᱡᱷᱤ᱾ ᱟᱹᱞᱤᱧᱟᱜ ᱜᱨᱩᱯ ᱨᱮᱱᱟᱜ ᱧᱩᱛᱩᱢ ᱦᱩᱭᱩᱜ ᱠᱟᱱᱟ ᱡᱟᱹᱨᱤ ᱪᱟᱢᱯᱟ᱾ ᱤᱧᱟᱹᱜ ᱧᱩᱛᱩᱢ ᱦᱩᱭᱩᱜ ᱠᱟᱱᱟ ᱯᱩᱥᱯᱟᱧᱡᱚᱞᱤ ᱥᱚᱨᱮᱱ᱾ ᱟᱹᱞᱤᱧᱟᱜ ᱜᱨᱩᱯ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱹᱭ ᱪᱟᱢᱯᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱷᱟᱥᱠᱚᱨ ᱢᱟᱨᱟᱱᱰᱤ᱾ ᱟᱪᱪᱷᱟ, ᱡᱚᱛᱚ ᱦᱚᱲ ᱱᱤᱛᱚᱜ ᱟᱯᱟᱱ ᱟᱹᱯᱤᱱᱟᱜ ᱴᱤᱢ ᱨᱮᱱᱟᱜ ᱧᱩᱛᱩᱢ ᱠᱚ ᱞᱟᱹᱭ ᱠᱮᱜᱼᱟ᱾ ᱟᱨ ᱱᱤᱛ ᱫᱚ ᱱᱟᱜ ᱠᱩᱠᱞᱤ ᱥᱮᱱ ᱢᱟᱲᱟᱝ ᱤᱫᱤ ᱦᱩᱭᱩᱜᱼᱟ᱾ ᱟᱪᱪᱷᱟ, ᱱᱤᱛᱚᱜ ᱯᱩᱭᱞᱩ ᱨᱮ ᱥᱟᱹᱨᱤ ᱥᱟᱨᱡᱚᱢ ᱴᱤᱢ ᱴᱷᱮᱱ ᱱᱟᱜ ᱠᱩᱠᱞᱤ ᱛᱟᱦᱮᱱ ᱠᱟᱱᱟ᱾ ᱠᱩᱠᱞᱤ ᱫᱚ, ᱯᱩᱭᱞᱩ ᱠᱩᱠᱞᱤ, ᱵᱟᱦᱟ ᱵᱚᱸᱜᱟ ᱫᱚ ᱛᱤᱥᱚᱜ? ᱵᱟᱦᱟ ᱵᱚᱸᱜᱟ ᱢᱩᱞᱩᱜ 5 ᱢᱟᱦᱟ ᱨᱮᱠᱚ ᱵᱚᱸᱜᱟᱜᱼᱟ᱾ ᱨᱟᱭᱤᱴ ᱮᱱᱥᱟᱨ᱾ ᱵᱟᱦᱟ ᱵᱚᱸᱜᱟ ᱫᱚ ᱢᱩᱞᱩᱜ 5 ᱢᱟᱦᱟ᱾ ᱱᱤᱛᱚᱜ ᱫᱚᱥᱟᱨ ᱴᱤᱢ ᱴᱷᱮᱱ ᱠᱩᱠᱞᱤ ᱦᱮᱡ ᱮᱱᱟ ᱱᱟᱦᱟᱜ, ᱵᱩᱨᱥᱟᱹᱲ ᱵᱟᱦᱟ ᱴᱤᱢ ᱴᱷᱮᱱ ᱱᱤᱛᱚᱜ ᱠᱩᱠᱞᱤ ᱦᱮᱡ ᱮᱱᱟ, ᱦᱤᱛᱟᱹᱞ ᱫᱚ ᱚᱠᱚᱭᱟᱜ ᱪᱮᱫ ᱠᱟᱱᱟ? ᱦᱤᱛᱟᱹᱞ ᱫᱚ ᱚᱠᱚᱭᱟᱜ ᱪᱮᱫ ᱠᱟᱱᱟ? ᱠᱷᱮᱨᱣᱟᱞ ᱠᱚᱣᱟᱜ ᱡᱟᱹᱛᱤ ᱠᱟᱱᱟ᱾ ᱵᱷᱩᱞ, ᱵᱷᱩᱞ, ᱵᱷᱩᱞ ᱮᱱᱥᱟᱨ᱾ ᱯᱟᱥ ᱥᱮᱱ ᱮᱱᱟ᱾ ᱦᱤᱛᱟᱹᱞ ᱫᱚ ᱚᱠᱚᱭᱟᱜ ᱪᱮᱫ ᱠᱟᱱᱟ? ᱟᱵᱚᱣᱟᱜ ᱫᱷᱚᱨᱚᱢ ᱠᱤᱛᱟᱹ ᱠᱟᱱᱟ᱾ ᱪᱮᱫ? ᱫᱷᱚᱨᱚᱢ ᱠᱤᱛᱟᱹ᱾ ᱫᱷᱚᱨᱚᱢ? ᱠᱤᱛᱟᱹ᱾ ᱵᱷᱩᱞ ᱮᱱᱥᱟᱨ᱾ ᱦᱤᱛᱟᱹᱞ ᱫᱚ ᱟᱵᱚᱣᱟᱜ ᱪᱮᱫ ᱠᱟᱱᱟ? ᱞᱟᱹᱭ ᱫᱟᱲᱮᱭᱟᱜ ᱵᱤᱱ ᱥᱮ ᱵᱟᱝ? ᱱᱚᱰᱮ ᱠᱷᱚᱱ ᱯᱟᱥ ᱦᱮᱡ ᱮᱱᱟ, ᱫᱚᱦᱲᱟ ᱨᱟᱣᱩᱱᱰ ᱫᱚᱦᱲᱟ ᱦᱤᱡᱩᱜᱼᱟ᱾ ᱚᱱᱟ ᱠᱚᱥᱪᱮᱱ ᱜᱮ ᱯᱩᱭᱞᱩ ᱴᱷᱮᱱ ᱟᱹᱵᱤᱱ ᱢᱤᱫᱴᱟᱝ ᱴᱷᱤᱠ ᱮᱱᱥᱟᱨ ᱵᱤᱱ ᱮᱢ ᱟᱠᱟᱫᱼᱟ᱾ ᱟᱨ ᱱᱚᱣᱟ ᱛᱟᱞᱟᱨᱮ ᱡᱚᱛᱚ ᱯᱟᱥ ᱠᱟᱛᱮ ᱥᱮᱱ ᱮᱱᱟ᱾ ᱫᱚᱦᱲᱟ ᱚᱱᱟ ᱫᱚ ᱱᱟᱹᱠᱤᱱ ᱥᱮᱠᱮᱱᱰᱟᱜ ᱠᱩᱠᱞᱤ ᱠᱟᱱ ᱜᱮᱭᱟ᱾ ᱦᱤᱛᱟᱹᱞ ᱫᱚ ᱚᱠᱚᱭᱟᱜ ᱪᱮᱫ ᱠᱟᱱᱟ? ᱦᱤᱛᱟᱹᱞ ᱫᱚ ᱟᱵᱚ ᱠᱷᱮᱨᱣᱟᱲ ᱠᱚᱣᱟᱜ ᱫᱷᱚᱨᱚᱢ ᱯᱩᱛᱷᱤ ᱠᱟᱱᱟ᱾ ᱨᱟᱭᱤᱴ ᱮᱱᱥᱟᱨ᱾ ᱦᱤᱛᱟᱹᱞ ᱫᱚ ᱠᱷᱮᱨᱣᱟᱲ ᱠᱚᱣᱟᱜ ᱵᱟ ᱟᱵᱚᱣᱟᱜ ᱫᱷᱚᱨᱚᱢ ᱯᱩᱛᱷᱤ ᱠᱟᱱᱟ᱾ ᱱᱩᱠᱤᱱᱟᱜ ᱟᱹᱠᱤᱱ ᱥᱚᱛᱚᱱᱛᱨᱚ ᱠᱩᱠᱞᱤ ᱱᱩᱠᱤᱱ ᱦᱚᱸ ᱢᱤᱫᱴᱟᱝ ᱛᱟᱦᱮᱸ ᱞᱮᱱ ᱛᱟᱹᱠᱤᱱᱟ ᱦᱟᱹᱱᱠᱤᱱ ᱦᱚᱸ᱾ ᱚᱱᱟ ᱤᱫᱤ ᱠᱟᱛᱮ ᱱᱤᱛᱚᱜ ᱟᱹᱵᱤᱱᱟᱜ ᱠᱩᱠᱞᱤ ᱛᱟᱦᱮᱱ ᱠᱟᱱᱟ, ᱢᱟᱹᱲ ᱜᱷᱟᱹᱴᱤ ᱨᱮᱫᱚ ᱪᱮᱫ ᱠᱚ ᱪᱤᱠᱟᱹᱭᱟ? ᱢᱟᱹᱲ ᱜᱷᱟᱹᱴᱤ ᱨᱮᱫᱚ ᱪᱮᱫ ᱠᱚ ᱪᱤᱠᱟᱹᱭᱟ? ᱦᱚᱲ ᱠᱚ ᱫᱚᱦᱚᱱ ᱠᱚᱣᱟ᱾ ᱢᱟᱹᱲᱜᱷᱟᱹᱴᱭᱟᱹ ᱨᱮᱫᱚ ᱦᱚᱲ ᱠᱚ ᱫᱚᱦᱚᱱ ᱠᱚᱣᱟ᱾ Right answer. ᱟᱹᱵᱤᱱ ᱴᱷᱮᱱ ᱠᱩᱠᱞᱤ ᱱᱤᱛᱚᱜ, ᱢᱩᱨᱢᱩ ᱠᱚᱫᱚ ᱪᱤᱞᱤ ᱠᱚ ᱛᱟᱦᱮᱸ ᱞᱮᱱᱟ? ᱢᱩᱨᱢᱩ ᱠᱚ ᱪᱤᱞᱤ ᱠᱚ ᱛᱟᱦᱮᱸ ᱞᱮᱱᱟ? ᱵᱟᱹᱵᱤᱱ ᱞᱟᱹᱭ ᱫᱟᱲᱮᱭᱟᱜᱼᱟ? ᱯᱟᱥ ᱥᱮᱱ ᱮᱱᱟ᱾ ᱚᱱᱟ ᱫᱚ ᱨᱟᱣᱩᱱᱰ ᱛᱮᱜᱮ ᱦᱤᱡᱩᱜᱼᱟ, ᱚᱱᱟ ᱫᱚ ᱥᱤᱨᱤᱭᱟᱞ ᱨᱮᱜᱮ ᱦᱤᱡᱩᱜᱼᱟ᱾ ᱢᱩᱨᱢᱩ ᱠᱚ ᱪᱤᱞᱤ ᱠᱚ ᱛᱟᱦᱮᱸ ᱞᱮᱱᱟ? ᱢᱩᱨᱢᱩ ᱠᱚ ᱴᱷᱟᱹᱠᱩᱨ ᱠᱚ ᱛᱟᱦᱮᱸ ᱞᱮᱱᱟ᱾ Right answer. ᱟᱹᱵᱤᱱ ᱞᱟᱹᱜᱤᱫ ᱥᱚᱛᱚᱱᱛᱨᱚ ᱵᱷᱟᱵᱽ ᱨᱮ ᱟᱹᱵᱤᱱᱟᱜ ᱥᱯᱮᱥᱟᱞ ᱠᱩᱠᱞᱤ, ᱪᱟᱢᱯᱟᱜᱟᱲ ᱫᱚ ᱚᱠᱚᱭᱟᱜ ᱠᱟᱱᱟ? ᱢᱩᱨᱢᱩ ᱠᱚᱣᱟᱜ᱾ ᱨᱟᱭᱤᱴ ᱟᱱᱥᱟᱨ, ᱪᱟᱢᱯᱟᱜᱟᱲ ᱫᱚ ᱢᱩᱨᱢᱩ ᱠᱚᱣᱟᱜ᱾ ᱴᱩᱰᱩ ᱠᱚᱣᱟᱜ ᱜᱟᱲ ᱧᱩᱛᱩᱢ ᱫᱚ ᱪᱮᱫ? ᱴᱩᱰᱩ ᱠᱚᱣᱟᱜ ᱜᱟᱲ ᱧᱩᱛᱩᱢ ᱫᱚ ᱪᱮᱫ? ᱵᱟᱹᱵᱤᱱ ᱞᱟᱹᱭ ᱫᱟᱲᱮᱭᱟᱜᱼᱟ? ᱩᱱᱟᱹᱜ ᱜᱷᱟᱹᱲᱤᱡ ᱫᱚ ᱵᱟᱝᱟ᱾ ᱢᱩᱨᱢᱩ ᱠᱚᱣᱟᱜ ᱜᱟᱲ ᱧᱩᱛᱩᱢ, ᱵᱟᱝᱟ, ᱴᱩᱰᱩ ᱠᱚᱣᱟᱜ ᱜᱟᱲ ᱧᱩᱛᱩᱢ ᱫᱚ ᱪᱮᱫ ᱠᱟᱱᱟ? ᱥᱤᱢᱜᱟᱲ᱾ ᱨᱟᱭᱤᱴ ᱟᱱᱥᱟᱨ, ᱥᱤᱢᱜᱟᱲ᱾ ᱟᱹᱵᱤᱱ ᱞᱟᱹᱜᱤᱫ ᱛᱮ ᱟᱨᱦᱚᱸ ᱠᱩᱠᱞᱤ, ᱡᱟᱦᱮᱨ ᱜᱟᱲ ᱨᱮᱫᱚ ᱚᱠᱚᱭᱮ ᱵᱚᱸᱜᱟ ᱵᱩᱨᱩᱭᱟ? ᱱᱟᱭᱠᱮ᱾ ᱡᱟᱦᱮᱨ ᱜᱟᱲ ᱨᱮᱫᱚ ᱱᱟᱭᱠᱮ ᱵᱚᱸᱜᱟ ᱵᱩᱨᱩᱭᱟ᱾ Right answer. ᱚᱞᱚᱜ ᱵᱚᱸᱜᱟ ᱫᱚᱠᱤᱱ ᱚᱠᱚᱭ ᱠᱟᱱᱟ? ᱚᱱᱚᱞ ᱵᱚᱸᱜᱟ ᱫᱚᱠᱤᱱ ᱚᱠᱚᱭ ᱠᱟᱱᱟ? ᱵᱤᱫᱩ ᱪᱟᱸᱫᱟᱱ᱾ ᱵᱤᱫᱩ ᱪᱟᱸᱫᱟᱱ, ᱨᱟᱭᱤᱴ ᱟᱱᱥᱟᱨ᱾ ᱫᱚᱦᱲᱟ ᱠᱩᱠᱞᱤ ᱟᱹᱵᱤᱱ ᱞᱟᱹᱜᱤᱫ, ᱯᱤᱞᱪᱩ ᱛᱤᱠᱤᱱ ᱫᱚ ᱪᱮᱫ ᱧᱩ ᱛᱮᱠᱤᱱ ᱵᱩᱞ ᱞᱮᱱᱟ? ᱥᱟᱜᱟᱫ ᱪᱟᱣᱞᱮ ᱨᱮ ᱦᱟᱺᱰᱤ ᱧᱩ ᱛᱮᱠᱤᱱ ᱵᱩᱞ ᱞᱮᱱ ᱛᱟᱦᱮᱸᱫ᱾ ᱥᱟᱜᱟᱫ ᱪᱟᱣᱞᱮ ᱦᱟᱺᱰᱤ ᱧᱩ ᱛᱮᱠᱤᱱ ᱵᱩᱞ ᱞᱮᱱᱟ᱾ Right answer. ᱦᱟᱲᱟᱢ ᱦᱟᱹᱬᱩ ᱚᱠᱟ ᱨᱮᱱᱟᱜ ᱫᱟᱜ ᱧᱩ ᱛᱮ ᱵᱩᱞ ᱞᱮᱱᱟᱭ? ᱪᱟᱹᱴᱤ, ᱪᱟᱹᱴᱤ ᱪᱟᱹᱴᱤ ᱡᱷᱟᱹᱱᱴᱤ᱾ ᱪᱟᱹᱴᱤ ᱡᱷᱟᱨᱱᱟ᱾ ᱵᱟᱭ ᱞᱟᱹᱭ ᱴᱷᱤᱠ ᱫᱟᱲᱮᱭᱟᱫᱟ, ᱯᱟᱥ ᱥᱮᱱᱚᱜᱼᱟ᱾ ᱪᱟᱹᱴᱤ ᱡᱷᱟᱹᱱᱴᱤ ᱢᱩᱰᱩ ᱫᱟᱜ ᱛᱮ᱾ ᱵᱟᱝᱟ, ᱵᱟᱝ, ᱵᱷᱩᱞ ᱜᱮ᱾ ᱢᱟ ᱞᱟᱹᱭ ᱵᱮᱱ, ᱦᱟᱲᱟᱢ ᱦᱟᱹᱬᱩ ᱚᱠᱟ ᱨᱮᱱᱟᱜ ᱫᱟᱜ ᱧᱩ ᱛᱮ ᱵᱩᱞ ᱞᱮᱱᱟ? ᱪᱟᱹᱴᱤ ᱡᱷᱟᱹᱨᱤ᱾ ᱪᱟᱹᱴᱤ ᱡᱷᱟᱹᱨᱤ ᱢᱩᱰᱩ ᱨᱮᱱᱟᱜ ᱫᱟᱜ ᱧᱩ ᱛᱮ ᱵᱩᱞ ᱞᱮᱱᱟᱭ᱾ Right answer. ᱡᱟᱣ, ᱚᱱᱟ ᱫᱚ ᱟᱹᱠᱤᱱᱟᱜ ᱠᱩᱠᱞᱤ ᱛᱟᱦᱮᱸ ᱞᱮᱱᱟ᱾ ᱟᱹᱵᱤᱱ ᱞᱟᱹᱜᱤᱫ ᱫᱚ ᱥᱚᱛᱚᱱᱛᱨᱚ ᱠᱩᱠᱞᱤ, ᱚᱠᱟ ᱚᱠᱟ ᱯᱟᱹᱨᱤᱥ ᱨᱤᱱ ᱦᱚᱲ ᱫᱚ ᱵᱟᱠᱚ ᱟᱱᱟᱱᱤᱭᱟᱹᱜᱼᱟ? ᱚᱠᱟ ᱚᱠᱟ ᱯᱟᱹᱨᱤᱥ ᱨᱤᱱ? ᱢᱟᱨᱰᱤ ᱠᱤᱥᱠᱩ, ᱠᱤᱥᱠᱩ ᱵᱮᱥᱨᱟ᱾ ᱢᱟᱨᱰᱤ ᱠᱤᱥᱠᱩ᱾ ᱟᱨ ᱫᱚᱦᱲᱟ ᱞᱟᱹᱭ ᱢᱮ᱾ ᱦᱚᱸ, ᱟᱞᱚᱢ ᱵᱚᱛᱚᱨᱚᱜᱼᱟ᱾ ᱢᱟᱨᱰᱤ ᱠᱤᱥᱠᱩ, ᱠᱤᱥᱠᱩ ᱵᱮᱥᱨᱟ᱾ ᱵᱷᱩᱞ, ᱵᱷᱩᱞ᱾ ᱢᱟᱨᱰᱤ ᱠᱤᱥᱠᱩ, ᱚᱱᱟ ᱫᱚ ᱴᱷᱤᱠᱟ᱾ ᱴᱩᱰᱩ ᱵᱮᱥᱨᱟ᱾ ᱚ, ᱱᱚᱣᱟ ᱫᱚ ᱠᱮᱱᱥᱮᱞ, ᱴᱳᱴᱟᱞᱤ ᱠᱮᱱᱥᱮᱞ᱾ ᱦᱳᱭ, ᱱᱚᱣᱟ ᱟᱨ ᱫᱚᱦᱲᱟ᱾ ᱱᱚᱣᱟ ᱠᱮᱱᱥᱮᱞ ᱟᱛᱮ ᱦᱟᱯ ᱤᱧ ᱮᱢᱟ ᱵᱤᱱᱟ᱾ ᱟᱨ ᱚᱱᱟ ᱦᱟᱯ ᱮᱢᱟ ᱵᱤᱱ᱾ ᱚᱱᱟ ᱪᱟᱨ ᱨᱮ᱾ ᱪᱟᱨ ᱨᱮ ᱟᱨ ᱢᱤᱫᱴᱟᱝ ᱦᱟᱯ᱾ ᱦᱳᱭ᱾ ᱟᱹᱵᱤᱱ ᱞᱟᱹᱜᱤᱫ ᱛᱮ ᱠᱩᱠᱞᱤ, ᱥᱟᱨᱡᱚᱢ ᱫᱟᱨᱮ ᱨᱮᱱᱟᱜ ᱧᱩᱛᱩᱢ ᱫᱚ ᱪᱮᱫᱟᱜ ᱱᱚᱝᱠᱟ ᱦᱩᱭ ᱟᱠᱟᱱᱟ? ᱥᱟᱨᱡᱚᱢ ᱫᱟᱨᱮ ᱨᱮ ᱥᱟᱨ ᱵᱚᱞᱚ ᱞᱮᱱ ᱤᱠᱟᱹᱛᱮ ᱥᱟᱨᱡᱚᱢ ᱫᱟᱨᱮ ᱨᱮ ᱧᱩᱛᱩᱢ ᱫᱚ ᱱᱚᱝᱠᱟ ᱛᱟᱦᱮᱸ ᱠᱟᱱᱟ᱾ ᱟᱨᱦᱚᱸ ᱪᱚᱨᱚᱠ ᱧᱚᱜ᱾ ᱥᱟᱨᱡᱚᱢ ᱫᱟᱨᱮ ᱨᱮ ᱥᱟᱨ ᱵᱚᱞᱚ ᱞᱮᱱ ᱤᱠᱟᱹᱛᱮ᱾ ᱵᱟᱝᱟ, ᱴᱷᱤᱠ ᱮᱱᱥᱟᱨ ᱵᱟᱝ ᱦᱮᱡ ᱞᱮᱱ ᱜᱮᱭᱟ, ᱠᱞᱤᱭᱟᱨ ᱵᱟᱭ ᱦᱮᱡ ᱞᱮᱱᱟ᱾ ᱟᱨ ᱱᱚᱣᱟ ᱟᱨᱦᱚᱸ ᱯᱟᱥ ᱥᱮᱱᱚᱜᱼᱟ᱾ ᱱᱚᱣᱟ ᱫᱚ, ᱚᱱᱟ ᱫᱚ ᱨᱟᱣᱩᱱᱰ ᱛᱮ ᱦᱤᱡᱩᱜᱼᱟ ᱥᱮ, ᱥᱤᱨᱤᱭᱟᱞᱤ ᱚᱱᱠᱟ ᱛᱟᱞᱟ ᱫᱚ ᱵᱟᱝᱟ᱾ ᱥᱟᱨᱡᱚᱢ ᱫᱟᱨᱮ ᱨᱮᱱᱟᱜ ᱧᱩᱛᱩᱢ ᱪᱮᱫᱟᱜ ᱱᱚᱝᱠᱟ? ᱥᱟᱨᱡᱚᱢ ᱫᱟᱨᱮ ᱫᱚ ᱥᱟᱨᱮ ᱡᱚᱢ ᱞᱮᱫ ᱛᱮ, ᱚᱱᱟ ᱛᱮᱠᱚ ᱥᱟᱹᱨᱤ ᱥᱟᱨᱡᱚᱢ᱾ ᱨᱟᱭᱤᱴ ᱮᱱᱥᱟᱨ, ᱥᱟᱨᱮ ᱡᱚᱢ ᱞᱮᱫ ᱠᱷᱟᱹᱛᱤᱨ ᱥᱟᱨᱡᱚᱢ ᱫᱟᱨᱮ ᱨᱮᱱᱟᱜ ᱧᱩᱛᱩᱢ ᱫᱚ ᱥᱟᱨᱡᱚᱢ ᱟᱠᱟᱱᱟ᱾ ᱚᱞ ᱪᱤᱠᱤ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱚᱞ ᱪᱤᱠᱤ ᱫᱚ ᱵᱟᱨ ᱜᱚᱴᱟᱝ ᱦᱟᱹᱴᱤᱧ ᱨᱮ ᱦᱟᱹᱴᱤᱧ ᱟᱠᱟᱱᱟ᱾ ᱚᱞ ᱪᱤᱠᱤ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱵᱟᱨᱭᱟ᱾ Right answer. Ol Chiki ᱫᱚ ᱵᱟᱨ ᱦᱟᱹᱴᱤᱧ ᱨᱮ ᱦᱟᱹᱴᱤᱧ ᱟᱠᱟᱱᱟ᱾ ᱚᱞ ᱪᱤᱠᱤ ᱫᱚ ᱛᱤᱱᱟᱹᱝ ᱜᱚᱴᱟᱝᱟ? 30 ᱜᱚᱴᱟᱝ᱾ ᱚᱞ ᱪᱤᱠᱤ 30 ᱜᱚᱴᱟᱝᱟ, ᱨᱟᱭᱤᱴ ᱟᱱᱥᱟᱨ᱾ ᱠᱮᱪᱮᱫ ᱟᱲᱟᱝ ᱛᱤᱱᱟᱹᱝ ᱦᱟᱹᱴᱤᱧ ᱨᱮ ᱦᱟᱹᱴᱤᱧ ᱟᱠᱟᱱᱟ? ᱯᱩᱱ ᱦᱟᱹᱴᱤᱧ᱾ ᱯᱩᱱ ᱦᱟᱹᱴᱤᱧ ᱨᱮ ᱦᱟᱹᱴᱤᱧ ᱟᱠᱟᱱᱟ ᱠᱮᱪᱮᱫ ᱟᱲᱟᱝ, ᱨᱟᱭᱤᱴ ᱟᱱᱥᱟᱨ᱾ ᱚᱞ ᱪᱤᱠᱤ ᱵᱟᱨ ᱦᱟᱹᱴᱤᱧ ᱨᱮ ᱦᱟᱹᱴᱤᱧ ᱟᱠᱟᱱ ᱫᱚ ᱚᱱᱟ ᱫᱚ ᱪᱮᱫ ᱪᱮᱫ? ᱪᱮᱫ ᱫᱚᱦᱲᱟ ᱞᱟᱹᱭ ᱢᱮ᱾ ᱠᱮᱪᱮᱫ ᱟᱲᱟᱝ ᱟᱨ ᱨᱟᱦᱟ ᱟᱲᱟᱝ᱾ ᱠᱮᱪᱮᱫ ᱟᱲᱟᱝ ᱟᱨ ᱨᱟᱦᱟ ᱟᱲᱟᱝ᱾ ᱴᱷᱤᱠ ᱟᱱᱥᱟᱨ᱾ ᱦᱳᱭ, ᱧᱮᱞᱟᱵᱚᱱ ᱱᱤᱛᱚᱜ ᱚᱠᱚᱭ ᱛᱤᱱᱟᱹᱝ ᱠᱚ ᱟᱨᱡᱟᱣᱟᱱᱟ, ᱚᱱᱟ ᱤᱫᱤ ᱠᱟᱛᱮ ᱱᱤᱛᱚᱜ ᱥᱤᱞᱮᱠᱥᱚᱱ ᱦᱩᱭᱩᱜᱼᱟ᱾ ᱟᱪᱪᱷᱟ, ᱡᱟᱦᱳ, ᱱᱤᱛᱚᱜ ᱱᱚᱛᱮ ᱠᱮᱢᱮᱨᱟᱢᱮᱱ ᱤᱧ ᱫᱮᱠᱷᱟᱣ ᱦᱚᱪᱚᱭᱮᱭᱟ, ᱱᱚᱰᱮ ᱚᱠᱚᱭ ᱛᱤᱱᱟᱹᱝ ᱠᱚ ᱧᱟᱢ ᱟᱠᱟᱫᱼᱟ᱾ ᱟᱨ ᱛᱟᱨᱯᱚᱨᱮ ᱱᱟᱦᱟᱜ ᱚᱠᱚᱭ ᱠᱚ ᱣᱤᱱ ᱠᱮᱜᱼᱟ, ᱩᱱᱠᱩ ᱰᱟᱭᱨᱮᱠᱴ ᱵᱚᱱ ᱞᱟᱹᱭ ᱠᱚᱣᱟ᱾ ᱡᱩᱢᱤᱫ ᱡᱤᱭᱟᱹᱲ, ᱟᱹᱠᱤᱱᱟᱜ ᱢᱟᱨᱠ ᱦᱩᱭᱩᱜ ᱠᱟᱱᱟ 14 ᱦᱟᱯ᱾ ᱵᱩᱨᱥᱟᱹᱲ ᱵᱟᱦᱟ, ᱟᱹᱠᱤᱱᱟᱜ ᱢᱟᱨᱠ ᱦᱩᱭᱩᱜ ᱠᱟᱱᱟ 10 ᱵᱟ 10᱾ ᱪᱟᱹᱭ ᱪᱟᱢᱯᱟᱜᱟᱲ, ᱟᱹᱠᱤᱱᱟᱜ ᱢᱟᱨᱠ ᱦᱩᱭᱩᱜ ᱠᱟᱱᱟ 11᱾ ᱥᱟᱹᱨᱤ ᱥᱟᱨᱡᱚᱢ, ᱟᱹᱠᱤᱱᱟᱜ ᱢᱟᱨᱠ ᱦᱩᱭᱩᱜ ᱠᱟᱱᱟ 17᱾ ᱛᱚᱵᱮ ᱯᱩᱭᱞᱩ ᱴᱷᱟᱶ ᱠᱤᱱ ᱧᱟᱢ ᱟᱠᱟᱫᱼᱟ ᱥᱟᱹᱨᱤ ᱥᱟᱨᱡᱚᱢ᱾ ᱛᱤᱸᱜᱩ ᱧᱚᱜᱚᱜ ᱟᱹᱵᱤᱱ, ᱥᱟᱹᱨᱤ ᱥᱟᱨᱡᱚᱢ᱾ ᱥᱟᱹᱨᱤ ᱥᱟᱨᱡᱚᱢ, ᱥᱟᱹᱨᱤ ᱥᱟᱨᱡᱚᱢ ᱯᱩᱭᱞᱩ ᱴᱷᱟᱶ ᱠᱤᱱ ᱧᱟᱢ ᱟᱠᱟᱫ ᱛᱮᱦᱮᱧᱟᱜ ᱪᱤᱠᱤ ᱵᱤᱨ ᱦᱮᱯᱨᱟᱣ ᱨᱮ᱾ ᱫᱚᱥᱟᱨ ᱴᱷᱟᱶ ᱠᱤᱱ ᱧᱟᱢ ᱟᱠᱟᱫᱼᱟ ᱡᱩᱢᱤᱫ ᱡᱤᱭᱟᱹᱲ᱾ ᱛᱤᱸᱜᱩᱱᱟᱵᱤᱱ ᱡᱩᱢᱤᱫ ᱡᱤᱭᱟᱹᱲ᱾ ᱡᱩᱢᱤᱫ ᱡᱤᱭᱟᱹᱲ ᱫᱚᱥᱟᱨ ᱴᱷᱟᱶ ᱠᱤᱱ ᱧᱟᱢ ᱟᱠᱟᱫᱼᱟ᱾ ᱱᱩᱠᱤᱱ ᱵᱟᱨᱭᱟ ᱴᱤᱢ ᱛᱮᱦᱮᱧᱟᱜ ᱱᱚᱣᱟ ᱪᱤᱠᱤ ᱵᱤᱨ ᱦᱮᱯᱨᱟᱣ ᱨᱮ ᱫᱚᱥᱟᱨ ᱨᱟᱣᱩᱱᱰ ᱛᱮᱠᱤᱱ ᱨᱟᱠᱟᱵ ᱮᱱᱟ᱾ ᱫᱚᱥᱟᱨ ᱨᱟᱣᱩᱱᱰ ᱨᱮ ᱱᱩᱠᱩ ᱠᱚ ᱤᱫᱤ ᱠᱟᱛᱮ ᱫᱚᱦᱲᱟ ᱱᱟᱜ ᱦᱮᱯᱨᱟᱣ ᱦᱩᱭᱩᱜᱼᱟ᱾ ᱛᱚᱵᱮ ᱥᱟᱱᱟᱢ ᱠᱚ ᱱᱮᱦᱚᱨ ᱛᱟᱦᱮᱱᱟ, ᱱᱚᱣᱟ ᱮᱯᱤᱥᱳᱰ ᱧᱮᱞ ᱟᱠᱟᱫ ᱛᱟᱦᱮᱱ ᱛᱟᱵᱚᱱ ᱯᱮ, ᱚᱠᱚᱭ ᱱᱮᱥᱚᱜᱟᱜ ᱱᱚᱣᱟ 2023 ᱨᱮᱱᱟᱜ ᱪᱤᱠᱤ ᱵᱤᱨ ᱟᱣᱟᱨᱰ ᱱᱟᱦᱟᱜ ᱠᱚ ᱧᱟᱢᱮᱜᱼᱟ ᱢᱮᱱᱛᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾